ᱜᱚᱰᱟ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱤᱧ ᱥᱴᱮᱥᱚᱱ ᱤᱧ ᱦᱮᱡ ᱟᱠᱟᱱᱟ᱾ ᱟᱨ ᱱᱩᱠᱩ ᱤᱧ ᱨᱮᱱ ᱜᱟᱛᱮ ᱠᱚ ᱢᱚᱫᱷᱩ ᱟᱨ ᱨᱟᱝᱠᱤᱱᱤ᱾ ᱟᱨ ᱱᱚᱣᱟ ᱫᱚ ᱦᱩᱭᱩᱜ ᱠᱟᱱᱟ ᱵᱳᱞᱯᱩᱨ ᱥᱟᱱᱛᱤᱱᱤᱠᱮᱛᱚᱱ ᱥᱴᱮᱥᱚᱱ᱾ ᱟᱨ ᱱᱩᱭ ᱛᱟᱨᱟ ᱤᱧ᱾ ᱟᱨ ᱱᱚᱣᱟ ᱰᱨᱮᱥ ᱪᱮᱫ ᱞᱮᱠᱟ ᱯᱮ ᱵᱩᱡᱷᱟᱹᱣᱮᱫᱟ, ᱞᱟᱹᱭ ᱛᱟᱵᱚᱱ ᱯᱮ᱾ ᱟᱨ ᱱᱚᱣᱟ ᱰᱨᱮᱥ ᱤᱧ ᱡᱟᱢᱥᱮᱫᱽᱯᱩᱨ ᱠᱷᱚᱱᱤᱧ ᱚᱰᱟᱨ ᱞᱮᱫ ᱛᱟᱦᱮᱱᱟ, ᱢᱩᱨᱢᱩ ᱴᱷᱟᱹᱠᱩᱨ ᱚᱞ ᱟᱠᱟᱱᱟ᱾ ᱟᱨ ᱚᱠᱚᱭ ᱱᱚᱝᱠᱟᱱᱟᱜ ᱰᱨᱮᱥ ᱯᱮ ᱠᱷᱚᱡᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨᱮ, ᱚᱠᱟᱨᱮᱧ ᱥᱮᱴᱮᱨᱮᱱᱟ? ᱩᱲᱤᱭᱟᱹ ᱛᱮ ᱚᱞ ᱢᱮᱱᱟᱜᱼᱟ᱾ ᱟᱨᱮ, ᱯᱟᱞᱮ ᱩᱲᱤᱥᱥᱟ ᱜᱤᱧ ᱥᱮᱴᱮᱨ ᱟᱠᱟᱱᱟ ᱠᱤ? ᱛᱚ ᱱᱚᱜᱼᱚᱭ ᱤᱧ ᱥᱮᱴᱮᱨ ᱠᱟᱱᱟ ᱵᱟᱞᱮᱥᱚᱨ, ᱰᱟᱭᱨᱮᱠᱴ ᱥᱟᱱᱛᱤᱱᱤᱠᱮᱛᱚᱱ ᱠᱷᱚᱱ ᱵᱟᱞᱮᱥᱚᱨ᱾ ᱟᱹᱰᱤ ᱴᱟᱯᱷ ᱡᱟᱨᱱᱤ ᱛᱟᱦᱮᱸ ᱠᱟᱱᱟ ᱱᱚᱣᱟ ᱫᱚ ᱤᱧᱟᱹᱜ ᱞᱟᱭᱤᱯᱷ ᱨᱮᱱᱟᱜ᱾ ᱵᱟᱝ, ᱟᱹᱰᱤ ᱜᱟᱱ ᱴᱟᱯᱷ ᱡᱟᱨᱱᱤ ᱢᱮᱱᱟᱜᱼᱟ᱾ ᱛᱚ ᱚᱱᱟ ᱠᱷᱚᱱ ᱢᱩᱫᱽᱨᱮ ᱱᱚᱣᱟ ᱦᱚᱸ ᱢᱤᱫᱴᱮᱱ ᱟᱹᱰᱤ ᱴᱟᱯᱷ ᱡᱟᱨᱱᱤ ᱠᱟᱱ ᱛᱤᱧᱟᱹ᱾ ᱤᱧ ᱦᱟᱣᱲᱟ ᱠᱷᱚᱱ ᱵᱤᱱᱟᱹ ᱴᱤᱠᱤᱴ ᱛᱤᱧ ᱦᱮᱡ ᱟᱠᱟᱱᱟ, ᱵᱤᱱᱟᱹ ᱴᱤᱠᱤᱴ ᱛᱮ᱾ ᱯᱮᱦᱞᱮ ᱵᱟᱨ ᱤᱧ TTE ᱵᱟᱠᱚ ᱥᱟᱵ ᱟᱠᱟᱫᱤᱧᱟ, TTE ᱵᱟᱠᱚ ᱥᱟᱵ ᱟᱠᱟᱫᱤᱧᱟ᱾ ᱤᱧ ᱫᱚ ᱵᱟᱹᱠᱤ ᱯᱚᱭᱥᱟ ᱮᱢ ᱪᱟᱠᱠᱟᱨ ᱨᱮᱜᱤᱧ ᱛᱟᱦᱮᱸ ᱠᱟᱱᱟ ᱡᱮ ᱵᱟᱝᱟ, ᱥᱟᱵ ᱞᱮᱠᱷᱟᱱ ᱛᱚ ᱮᱢᱟ ᱠᱚᱣᱟᱹᱧ᱾ ᱟᱫᱚ ᱦᱮᱡ ᱜᱮ ᱵᱟᱠᱚ ᱦᱮᱡ ᱞᱮᱱᱟ, ᱤᱧ ᱛᱟᱺᱜᱤ ᱵᱟᱲᱟ ᱠᱮᱫ ᱠᱚᱣᱟᱹᱧ, ᱦᱮᱡ ᱜᱮ ᱵᱟᱠᱚ ᱦᱮᱡ ᱞᱮᱱᱟ᱾ ᱟᱨ ᱪᱤᱠᱟᱹ ᱠᱚᱣᱟᱹᱧ, ᱦᱮᱡ ᱜᱮ ᱵᱟᱠᱚ ᱦᱮᱡ ᱞᱮᱱᱠᱷᱟᱱ ᱫᱚ, ᱛᱚ ᱡᱟᱦᱟᱸ ᱯᱞᱟᱴᱯᱷᱚᱨᱢ ᱴᱤᱠᱤᱴ ᱤᱧ ᱠᱟᱹᱴᱤ ᱞᱮᱫᱼᱟ, ᱚᱱᱟ ᱛᱮᱜᱮᱧ ᱦᱮᱡ ᱮᱱᱟ ᱦᱟᱣᱲᱟ ᱠᱷᱚᱱ ᱵᱟᱞᱮᱥᱚᱨ᱾ ᱟᱫᱚ ᱴᱷᱤᱠ ᱜᱮᱭᱟ, ᱟᱫᱚ ᱵᱟᱵᱟ ᱛᱟᱠᱚ ᱦᱚᱸᱠᱚ ᱦᱤᱡᱩᱜ ᱠᱟᱱᱟ ᱱᱟᱦᱟᱜ, ᱟᱨ ᱩᱱᱠᱩ ᱛᱤᱱ ᱨᱮ ᱠᱚ ᱥᱮᱴᱮᱨᱚᱜᱼᱟ᱾ ᱱᱤᱛᱚᱜ ᱢᱟ ᱵᱟᱡᱟᱜ ᱠᱟᱱᱟ 5 ᱵᱟᱡᱟᱣᱮᱱ ᱜᱮᱭᱟ, ᱥᱮᱴᱮᱨᱚᱜ ᱜᱮᱭᱟ ᱠᱚ ᱱᱟᱦᱟᱜ, ᱟᱫᱚ ᱴᱟᱭᱤᱢ ᱵᱟᱹᱧ ᱵᱟᱲᱟᱭᱟ᱾ ᱟᱨ ᱱᱤᱛᱚᱜ 5 ᱵᱟᱡᱟᱜ ᱠᱟᱱᱟ ᱱᱟᱦᱟᱜ, ᱛᱚ ᱢᱚᱱᱮᱭᱮᱫᱟᱹᱧ ᱱᱚᱰᱮ ᱯᱮᱲᱟ ᱦᱚᱸ ᱢᱮᱱᱟᱜ ᱠᱚᱣᱟ, ᱩᱱᱠᱩ ᱚᱲᱟᱜ ᱤᱧ ᱪᱟᱞᱟᱜᱼᱟ᱾ ᱟᱫᱚ ᱚᱠᱚᱭ ᱦᱚᱸ ᱵᱟᱠᱚ ᱨᱤᱯᱞᱟᱭ ᱞᱮᱫᱟ ᱦᱳᱣᱟᱴᱥᱮᱯ ᱨᱮ ᱡᱮ ᱚᱠᱚᱭ ᱢᱮᱱᱟᱜ ᱠᱚᱣᱟ ᱥᱮ ᱵᱟᱹᱱᱩᱜ ᱠᱚᱣᱟ᱾ ᱛᱚ ᱴᱷᱤᱠ ᱜᱮᱭᱟ, ᱪᱮᱫ ᱦᱚᱸ ᱵᱟᱝᱟ, ᱱᱚᱰᱮ ᱯᱮᱲᱟ ᱢᱮᱱᱟᱜ ᱠᱚᱣᱟ, ᱩᱱᱠᱩ ᱚᱲᱟᱜ ᱤᱧ ᱪᱟᱞᱟᱜᱼᱟ᱾ ᱛᱚ ᱢᱟᱲᱟᱝ ᱠᱤᱪᱷᱩ ᱱᱟᱥᱛᱟ ᱞᱮᱱ ᱜᱮ, ᱤᱱᱟᱹ ᱯᱚᱨᱮᱧ ᱪᱟᱞᱟᱜᱼᱟ, ᱵᱟᱠᱷᱟᱱ ᱤᱧᱟᱹᱜ ᱚᱵᱚᱥᱛᱟ ᱠᱷᱟᱨᱟᱯ, ᱢᱟᱱᱮ ᱡᱟᱦᱟᱸ ᱴᱨᱮᱱ ᱡᱟᱨᱱᱤ, ᱥᱟᱹᱨᱤᱜᱮ ᱢᱟᱱᱮ ᱢᱚᱱᱮ ᱞᱤᱫᱟᱹᱧ ᱤᱡᱤ ᱤᱡᱤ ᱱᱟᱦᱟᱜ ᱯᱟᱨᱚᱢᱚᱜ ᱟᱹᱧ ᱱᱟᱦᱟᱜ, ᱪᱮᱫ ᱜᱮ ᱵᱟᱝᱟ᱾ ᱴᱟᱠᱟ ᱢᱟ ᱮᱠᱞᱟ ᱵᱟᱠᱚ ᱤᱫᱤ ᱞᱮᱜᱼᱟ, ᱱᱟᱛᱮ ᱤᱧᱟᱹᱜ ᱵᱚᱦᱚᱜ ᱠᱷᱟᱨᱟᱯ ᱮᱱ ᱛᱤᱧᱟ᱾ ᱛᱚ ᱴᱷᱤᱠ ᱜᱮᱭᱟ ᱛᱚᱵᱮ, ᱪᱮᱫ ᱠᱚᱧ ᱪᱤᱠᱟᱹ ᱵᱟᱲᱟᱭᱟ ᱫᱮᱠᱷᱟᱣ ᱟᱯᱮᱭᱟᱹᱧ ᱦᱟᱸᱜ᱾ ᱦᱟᱣᱲᱟ ᱨᱮᱱᱟᱜ ᱠᱤᱪᱷᱩ ᱠᱞᱤᱯ ᱵᱷᱤᱰᱤᱭᱳ ᱧᱮᱞ ᱛᱟᱵᱚᱱ ᱯᱮ᱾ ᱟᱨ ᱱᱤᱛᱚᱜ ᱤᱧ ᱥᱮᱴᱮᱨ ᱠᱟᱱᱟ ᱦᱟᱣᱲᱟ ᱥᱴᱮᱥᱚᱱ, ᱟᱨ ᱱᱚᱣᱟ ᱫᱚ ᱦᱩᱭᱩᱜ ᱠᱟᱱᱟ ᱯᱷᱟᱥᱴ ᱴᱟᱨᱢᱤᱱᱟᱞ᱾ ᱟᱨ ᱱᱤᱛᱚᱜ ᱤᱧ ᱥᱮᱠᱮᱱᱰ ᱴᱟᱨᱢᱤᱱᱟᱞ ᱛᱮ ᱪᱟᱞᱟᱜ ᱦᱩᱭᱩᱜ ᱛᱤᱧᱟ᱾ ᱟᱨ ᱱᱤᱛᱚᱜ ᱤᱧ ᱧᱮᱞ ᱠᱮᱫᱟ ᱡᱮ ᱤᱧᱟᱹᱜ ᱢᱚᱞᱚᱝ ᱨᱮ ᱴᱤᱠᱞᱤ ᱵᱟᱹᱱᱩᱜ ᱟᱱᱟ, ᱮᱱᱠᱷᱟᱱ ᱟᱹᱰᱤ ᱠᱷᱟᱨᱟᱯ ᱤᱧ ᱵᱩᱡᱷᱟᱹᱣᱮᱫ ᱛᱟᱦᱮᱱᱟ᱾ ᱟᱨ ᱤᱧ ᱴᱤᱠᱞᱤ ᱵᱟᱝᱠᱷᱟᱱ ᱵᱮᱥ ᱜᱮ ᱵᱟᱹᱧ ᱵᱩᱡᱷᱟᱹᱣᱟ᱾ ᱛᱚ ᱚᱱᱟ ᱪᱤᱠᱟᱹ ᱱᱤᱛᱚᱜ ᱤᱧ ᱪᱟᱞᱟᱜ ᱠᱟᱱᱟ ᱥᱮᱠᱮᱱᱰ ᱴᱟᱨᱢᱤᱱᱟᱞ ᱛᱮ᱾ ᱞᱚᱜᱚᱱ ᱞᱚᱜᱚᱱ ᱪᱟᱞᱟᱜ ᱦᱩᱭᱩᱜ ᱛᱤᱧᱟ, ᱡᱟᱦᱟᱸ ᱞᱮᱠᱟᱛᱮ 12ᱴᱟ ᱞᱟᱦᱟ ᱥᱮᱴᱮᱨ ᱦᱩᱭᱩᱜ ᱛᱤᱧᱟ᱾ ᱛᱚ ᱚᱱᱟ ᱪᱤᱠᱟᱹᱧ ᱪᱟᱞᱟᱜ ᱠᱟᱱᱟ ᱥᱮᱠᱮᱱᱰ ᱴᱟᱨᱢᱤᱱᱟᱞ ᱛᱮ᱾ ᱟᱨ ᱚᱱᱟ ᱯᱟᱹᱪᱷᱞᱟᱹ ᱥᱮᱱ ᱦᱟᱣᱲᱟ ᱵᱨᱤᱡᱽ ᱯᱮ ᱧᱮᱞ ᱧᱟᱢᱮᱫ ᱛᱟᱦᱮᱱᱟ ᱥᱮ ᱵᱟᱝ, ᱚᱱᱟ ᱵᱟᱹᱧ ᱞᱟᱹᱭ ᱫᱟᱲᱮ ᱠᱮᱭᱟ᱾ ᱟᱨ ᱱᱚᱣᱟ ᱫᱚ ᱦᱩᱭᱩᱜ ᱠᱟᱱᱟ ᱦᱟᱣᱲᱟ ᱥᱴᱮᱥᱚᱱ᱾ ᱟᱨ ᱴᱷᱤᱠ ᱜᱮᱭᱟ ᱛᱚᱵᱮ, ᱪᱟᱞᱟᱣ ᱞᱮᱱ ᱜᱮ᱾ ᱟᱨ ᱤᱧ ᱢᱟ ᱱᱤᱭᱟᱹ ᱵᱤᱱᱟᱹ ᱴᱤᱠᱤᱴ ᱛᱤᱧ ᱦᱮᱡ ᱮᱱᱟ, ᱛᱚ ᱟᱯᱮ ᱱᱚᱝᱠᱟᱱᱟᱜ ᱜᱟᱹᱞᱛᱤ ᱟᱞᱚᱯᱮ ᱠᱚᱨᱟᱣᱟ᱾ ᱴᱤᱠᱤᱴ ᱠᱟᱛᱮ ᱠᱚᱱᱯᱷᱟᱨᱢ ᱠᱟᱛᱮ ᱜᱮ ᱡᱟᱦᱟᱸ ᱥᱮᱱ ᱪᱟᱞᱟᱜ ᱯᱮ᱾ ᱛᱚ ᱱᱚᱜᱼᱚᱭ ᱛᱚᱨᱟ ᱢᱮᱜᱤ, ᱥᱟᱱᱛᱤᱱᱤᱠᱮᱛᱚᱱ ᱠᱷᱚᱱ ᱢᱮᱜᱤ ᱵᱮᱱᱟᱣ ᱠᱟᱛᱮ ᱜᱤᱧ ᱟᱹᱜᱩ ᱞᱮᱜᱼᱟ, ᱚᱱᱟᱜᱤᱧ ᱡᱚᱢ ᱠᱮᱜᱼᱟ᱾ ᱟᱨ ᱴᱷᱤᱠ ᱜᱮᱭᱟ ᱛᱚᱵᱮ, ᱟᱨ ᱱᱚᱜᱼᱚᱭ ᱛᱚᱨᱟ ᱵᱟᱞᱮᱥᱚᱨ ᱥᱴᱮᱥᱚᱱ, ᱱᱚᱣᱟ ᱫᱚ ᱵᱟᱞᱮᱥᱚᱨ ᱥᱴᱮᱥᱚᱱ ᱠᱟᱱᱟ᱾ ᱟᱨ ᱦᱮᱸ, ᱥᱟᱹᱨᱤ ᱠᱟᱛᱷᱟᱧ ᱞᱟᱹᱭ ᱟᱯᱮ ᱠᱟᱱᱟ, ᱞᱟᱠ ᱫᱚ ᱥᱚᱵ ᱥᱚᱢᱚᱭ ᱥᱟᱛ ᱵᱟᱭ ᱮᱢᱟᱭ᱾ ᱛᱚ ᱱᱤᱭᱟᱹ ᱵᱟᱨ ᱤᱧ ᱞᱟᱠ ᱥᱟᱛ ᱮᱢᱟᱫᱤᱧ ᱠᱷᱟᱹᱛᱤᱨ ᱵᱤᱱᱟᱹ ᱴᱤᱠᱤᱴ ᱛᱤᱧ ᱦᱮᱡ ᱮᱱᱟ᱾ ᱟᱹᱰᱤ ᱫᱤᱱ ᱯᱚᱨᱮ ᱨᱤᱠᱥᱟ ᱨᱮ ᱫᱮᱡ ᱦᱩᱭ ᱠᱟᱱᱟ᱾ ᱟᱨ ᱤᱧ ᱡᱚᱠᱷᱚᱱᱤᱧ ᱞᱟᱹᱭᱮᱫ ᱛᱟᱦᱮᱱᱟ ᱥᱮ, ᱟᱫᱚ ᱤᱧ ᱦᱚᱸ ᱯᱟᱵᱽᱞᱤᱠ ᱯᱷᱨᱮᱱᱰᱞᱤ ᱦᱚᱸ ᱵᱟᱝ ᱠᱟᱹᱱᱟᱹᱧ, ᱛᱚ ᱨᱤᱠᱥᱟ ᱵᱟᱞᱟ ᱠᱚᱭᱚᱜ ᱠᱤᱫᱤᱧᱟ ᱟᱨ ᱤᱧ ᱦᱚᱸ ᱟᱹᱰᱤ ᱞᱟᱡᱟᱣ ᱜᱤᱧ ᱵᱩᱡᱷᱟᱹᱣ ᱠᱮᱜᱼᱟ᱾ ᱛᱚ ᱚᱱᱟ ᱪᱤᱠᱟᱹ ᱤᱧᱟᱹᱜ ᱨᱤᱭᱮᱠᱥᱚᱱ ᱚᱱᱠᱟ ᱜᱮ ᱛᱟᱦᱮᱸ ᱠᱟᱱ ᱛᱤᱧᱟᱹ᱾ ᱟᱨ ᱱᱚᱣᱟ ᱫᱚ ᱦᱩᱭᱩᱜ ᱠᱟᱱᱟ ᱨᱮᱞᱣᱮ ᱠᱨᱚᱥᱤᱝ᱾ ᱟᱨ ᱤᱧ ᱮᱵᱟᱨ ᱮᱴᱟᱜ ᱥᱮᱫ ᱞᱮᱠᱟᱛᱮ ᱟᱹᱜᱩ ᱠᱤᱫᱤᱧᱟᱭ᱾ ᱟᱨ ᱤᱧ ᱦᱚᱸ ᱮᱴᱟᱜ ᱥᱮᱫ ᱞᱮᱠᱟ ᱛᱮᱜᱤᱧ ᱦᱮᱡ ᱮᱱᱟ᱾ ᱤᱧ ᱵᱟᱹᱧ ᱵᱟᱲᱟᱭ ᱠᱟᱜ ᱛᱟᱦᱮᱱᱟ ᱱᱚᱛᱮᱱᱟᱜ ᱨᱟᱥᱛᱟ, ᱟᱨ ᱤᱧ ᱟᱹᱰᱤ ᱵᱚᱛᱚᱨ ᱵᱚᱛᱚᱨ ᱜᱤᱧ ᱵᱩᱡᱷᱟᱹᱣᱮᱫ ᱛᱟᱦᱮᱱᱟ, ᱟᱹᱰᱤ ᱱᱟᱨᱵᱷᱟᱥ ᱜᱮ᱾ ᱵᱚᱛᱚᱨᱚᱜ ᱠᱟᱹᱱᱟᱹᱧ, ᱵᱚᱛᱚᱨᱚᱜ ᱠᱟᱹᱱᱟᱹᱧ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ, ᱵᱟᱠᱷᱟᱱ ᱢᱮᱯ ᱫᱚ ᱢᱮᱱᱟᱜ ᱜᱮᱭᱟ, ᱱᱟᱢᱵᱟᱨ ᱠᱚᱦᱚᱸ ᱢᱮᱱᱟᱜ ᱜᱮᱭᱟ ᱯᱮᱲᱟ ᱠᱚᱣᱟᱜ, ᱮᱱᱠᱷᱟᱱ ᱪᱟᱞᱟᱣ ᱦᱩᱭᱱᱟ᱾ ᱟᱨ ᱱᱚᱛᱮ ᱦᱩᱭᱩᱜ ᱠᱟᱱᱟ ᱥᱳᱵᱷᱟᱨᱟᱢᱯᱩᱨ᱾ ᱥᱳᱵᱷᱟᱨᱟᱢᱯᱩᱨ ᱵᱟᱦᱟ ᱵᱚᱸᱜᱟ ᱨᱮᱱᱟᱜ ᱵᱷᱤᱰᱤᱭᱳ ᱤᱧ ᱧᱮᱞ ᱵᱟᱲᱟ ᱟᱠᱟᱫᱟᱹᱧ ᱤᱭᱩᱴᱩᱵᱽ ᱨᱮ, ᱵᱟᱹᱠᱤ ᱛᱤᱥ ᱦᱚᱸ ᱚᱱᱠᱟ ᱮᱴᱮᱱᱰ ᱵᱟᱝ ᱦᱩᱭ ᱠᱟᱱᱟ᱾ ᱛᱚ ᱴᱷᱤᱠ ᱜᱮᱭᱟ, ᱛᱚᱵᱮ ᱪᱟᱞᱟᱣ ᱦᱩᱭ ᱞᱮᱱ ᱜᱮ᱾ ᱟᱨ ᱤᱧᱟᱹᱜ ᱵᱷᱤᱰᱤᱭᱳ ᱫᱚᱢᱮ ᱜᱮ ᱞᱟᱲᱟᱜ ᱠᱟᱱ ᱛᱟᱦᱮᱸᱱᱟ, ᱪᱮᱫᱟᱜ ᱥᱮ ᱢᱟᱱᱮ ᱨᱟᱥᱛᱟ ᱴᱷᱤᱠ ᱴᱷᱟᱠ ᱵᱟᱝ ᱛᱟᱦᱮᱸ ᱠᱟᱱᱟ, ᱚᱱᱟ ᱪᱤᱠᱟᱹ᱾ ᱟᱨ ᱵᱨᱤᱡᱽ ᱠᱚ ᱵᱮᱱᱟᱣᱮᱫᱼᱟ, ᱱᱟᱣᱟ ᱵᱨᱤᱡᱽ᱾ ᱧᱮᱞ ᱫᱟᱲᱮᱭᱟᱜ ᱠᱟᱱᱟ ᱯᱮ᱾ ᱟᱨ ᱛᱤ ᱫᱚᱢᱮ ᱞᱟᱲᱟᱜ ᱠᱟᱱ ᱛᱤᱧᱟᱹ, ᱚᱱᱟ ᱵᱟᱠᱷᱨᱟ ᱥᱚᱨᱤ, ᱢᱟᱱᱮ ᱵᱷᱤᱰᱤᱭᱳ ᱦᱚᱸ ᱞᱟᱲᱟᱜ ᱠᱟᱱ ᱜᱮᱭᱟ, ᱛᱚ ᱚᱱᱟ ᱵᱟᱠᱷᱨᱟ ᱥᱚᱨᱤ᱾ ᱱᱚᱰᱮ ᱵᱨᱤᱡᱽ ᱵᱮᱱᱟᱜ ᱠᱟᱱᱟ ᱱᱟᱦᱟᱜ᱾ ᱟᱨ ᱱᱚᱣᱟ ᱡᱟᱦᱟᱸ ᱟᱹᱛᱩ ᱯᱮ ᱧᱮᱞᱮᱫᱼᱟ, ᱚᱱᱟ ᱫᱚ ᱦᱩᱭᱩᱜ ᱠᱟᱱᱟ, ᱢᱟᱱᱮ ᱥᱟᱱᱛᱟᱲ ᱦᱚᱲ ᱟᱹᱛᱩ ᱠᱟᱱᱟ᱾ ᱛᱚ ᱱᱚᱰᱮ ᱢᱤᱫᱴᱮᱡ ᱠᱟᱠᱟ ᱛᱟᱦᱮᱱ ᱠᱟᱱ ᱛᱟᱦᱮᱱ, ᱩᱱᱤᱜᱮ ᱞᱟᱹᱭ ᱛᱟᱦᱮᱱᱟ ᱡᱮ ᱵᱟᱝ, ᱚᱱᱟ ᱫᱚ ᱢᱟᱱᱮ ᱥᱟᱱᱛᱟᱲ ᱟᱹᱛᱩ ᱦᱚᱸᱠᱚ ᱞᱟᱹᱭ ᱜᱮᱭᱟ ᱠᱚ, ᱥᱟᱱᱛᱟᱲ ᱟᱹᱛᱩ᱾ ᱛᱚ ᱴᱷᱤᱠ ᱜᱮᱭᱟ ᱛᱚᱵᱮ, ᱟᱨ ᱪᱟᱞᱟᱣ ᱦᱩᱭ ᱞᱮᱱ ᱜᱮ᱾ ᱟᱨ ᱚᱱᱠᱟ ᱢᱟᱲᱟᱝ ᱥᱮᱱ ᱚᱱᱠᱟ ᱵᱮᱥᱤ ᱵᱟᱹᱧ ᱵᱷᱤᱰᱤᱭᱳ ᱫᱟᱲᱮ ᱞᱮᱫᱼᱟ, ᱵᱟᱵᱟ ᱛᱟᱠᱚ ᱡᱚᱠᱷᱚᱱ ᱠᱚ ᱦᱮᱡ ᱮᱱᱟ ᱵᱮᱥ᱾ ᱟᱨ ᱯᱮᱲᱟ ᱚᱲᱟᱜ ᱨᱮᱦᱚᱸ ᱚᱱᱠᱟ ᱵᱟᱹᱧ ᱵᱷᱤᱰᱤᱭᱳ ᱞᱮᱫᱼᱟ, ᱟᱨ ᱞᱟᱸᱜᱟ ᱜᱤᱧ ᱵᱩᱡᱷᱟᱹᱣᱮᱫ ᱛᱟᱦᱮᱱᱟ ᱥᱮ, ᱚᱱᱟ ᱪᱤᱠᱟᱹ᱾ ᱟᱨ ᱵᱚᱭᱦᱟ ᱛᱟᱠᱚ ᱠᱚ ᱦᱮᱡ ᱞᱮᱱ ᱛᱟᱦᱮᱱᱟᱠᱚ, ᱛᱚ ᱩᱱᱠᱩ ᱥᱟᱞᱟᱜ ᱠᱟᱹᱴᱤᱡ ᱵᱟᱦᱨᱮ ᱥᱮᱱ ᱪᱟᱞᱟᱣ ᱦᱩᱭ ᱞᱮᱱ ᱛᱟᱦᱮᱱᱟ, ᱛᱚ ᱯᱷᱩᱪᱠᱟ ᱡᱚᱢ ᱦᱩᱭᱱᱟ᱾ ᱟᱫᱚ ᱚᱱᱟ ᱫᱚ ᱚᱱᱮ ᱯᱷᱩᱪᱠᱟ ᱫᱚᱠᱟᱱ ᱨᱮᱱᱟᱜ ᱠᱞᱤᱯ ᱠᱟᱱᱟ᱾ ᱟᱨ ᱪᱮᱫ ᱱᱚᱰᱮ ᱨᱮᱱ ᱯᱷᱩᱪᱠᱟ ᱟᱹᱰᱤ ᱡᱳᱨ ᱥᱤᱵᱤᱞ ᱠᱟᱱ ᱛᱟᱦᱮᱱᱟ, ᱚᱱᱟ ᱫᱚ ᱠᱟᱞᱤᱫᱟᱥᱯᱩᱨ ᱨᱮᱱᱟᱜ ᱯᱷᱩᱪᱠᱟ ᱠᱟᱱ ᱛᱟᱦᱮᱱᱟ᱾ ᱛᱚ ᱴᱷᱤᱠ ᱜᱮᱭᱟ, ᱟᱯᱮ ᱯᱮ ᱦᱮᱡ ᱞᱮᱱᱠᱷᱟᱱ ᱱᱚᱰᱮ ᱠᱷᱚᱱ ᱯᱷᱩᱪᱠᱟ ᱡᱚᱢ ᱛᱟᱵᱚᱱ ᱯᱮ᱾ ᱟᱨ ᱱᱤᱛᱚᱜ ᱟᱞᱮ ᱞᱮ ᱪᱟᱞᱟᱜ ᱠᱟᱱᱟ ᱫᱤᱥᱚᱢ ᱚᱲᱟᱜ ᱛᱮ, ᱯᱷᱟᱭᱱᱟᱞᱤ ᱵᱟᱞᱮᱥᱚᱨ ᱠᱷᱚᱱ ᱵᱟᱨᱤᱯᱟᱫᱟ ᱛᱮ᱾ ᱟᱨ ᱱᱤᱛᱚᱜ ᱜᱟᱹᱰᱤ ᱫᱮᱡ ᱦᱩᱭ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱱᱚᱝᱠᱟᱱᱟᱜ ᱪᱷᱳᱴᱟ ᱢᱳᱴᱟ ᱡᱟᱨᱱᱤ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱥᱟᱹᱜᱩᱱ ᱧᱤᱫᱟᱹ᱾